ᱥᱟᱱᱟᱢ ᱠᱚ ᱡᱚᱦᱟᱨ ᱜᱮ ᱛᱟᱵᱚ᱾ ᱮᱛᱚᱦᱚᱵ ᱨᱮ ᱟᱨᱚ ᱡᱟᱦᱟᱸ ᱜᱮ ᱟᱹᱫᱤᱵᱟᱹᱥᱤ ᱠᱚ ᱢᱮᱱᱟᱜ ᱟᱠᱟᱫ ᱵᱚᱱ, ᱟᱹᱫᱤᱢ ᱡᱟᱹᱛᱤ, ᱫᱷᱟᱹᱨᱛᱤ ᱯᱩᱨᱤ ᱨᱮᱱᱟᱜ ᱡᱟᱦᱟᱸ ᱠᱚᱨᱮ ᱜᱮᱵᱚᱱ ᱛᱟᱦᱮᱸ ᱠᱚᱜ, ᱥᱟᱱᱟᱢ ᱠᱚ ᱴᱷᱮᱱ ᱤᱧᱟᱹᱜ ᱞᱟᱥᱟᱬᱦᱮᱫ ᱜᱚᱰ ᱡᱚᱦᱟᱨ᱾ ᱢᱟ ᱛᱚᱵᱮ ᱛᱮᱦᱮᱧ ᱟᱨᱦᱚᱸ ᱢᱤᱫᱴᱤᱡ ᱱᱟᱣᱟ ᱴᱚᱯᱤᱠ ᱟᱹᱜᱩ ᱠᱟᱛᱮ ᱟᱯᱮ ᱠᱚ ᱥᱟᱢᱟᱝ ᱛᱤᱧ ᱦᱮᱡ ᱟᱠᱟᱱᱟ᱾ ᱱᱚᱣᱟ ᱥᱚᱛᱭᱚᱢ ᱪᱳᱭᱛᱚᱱᱭᱚ ᱥᱚᱨᱮᱱ ᱪᱮᱱᱮᱞ ᱨᱮ ᱟᱯᱮ ᱠᱚ ᱥᱟᱱᱟᱢ ᱠᱚ ᱰᱤᱵᱮᱴ ᱞᱟᱹᱜᱤᱫ ᱛᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱛᱚᱵᱮ ᱛᱮᱦᱮᱧ ᱧᱮᱞ ᱧᱮᱞ ᱛᱮ, ᱟᱸᱡᱚᱢ ᱟᱸᱡᱚᱢ ᱛᱮ, ᱧᱮᱞ ᱧᱮᱞ ᱛᱤᱧ ᱧᱮᱞ ᱟᱹᱲᱤᱥ ᱪᱟᱵᱟᱭᱮᱱᱟ᱾ ᱟᱸᱡᱚᱢ ᱟᱸᱡᱚᱢ ᱛᱮ ᱞᱩᱛᱩᱨ ᱨᱮ ᱚᱱᱮ ᱠᱚ ᱢᱮᱱ ᱠᱮᱫ ᱞᱮᱠᱟ ᱤᱬᱜᱩᱫ ᱠᱚᱦᱚᱸ ᱠᱚ ᱫᱟᱹᱲ ᱟᱹᱪᱩᱨᱚᱜ ᱠᱟᱱ ᱦᱤᱥᱟᱹᱵ᱾ ᱱᱤᱛᱚᱜ ᱢᱟᱱᱮ ᱱᱚᱝᱠᱟ ᱧᱮᱞᱚᱜᱚᱜ ᱠᱟᱱᱟ, ᱵᱟᱝ ᱫᱚ ᱢᱤᱢᱤᱫ ᱦᱚᱲ ᱫᱚ ᱛᱟᱵᱚ ᱯᱟᱞᱮ ᱵᱷᱚᱸᱡᱽ ᱫᱤᱥᱚᱢ ᱞᱟᱹᱲᱦᱟᱹᱭ ᱨᱮᱫᱚ ᱨᱟᱹᱥᱠᱟᱹ ᱵᱟᱹᱱᱩᱜ, ᱨᱟᱹᱥᱠᱟᱹ ᱵᱟᱹᱱᱩᱜ ᱞᱮᱠᱟ ᱢᱤᱢᱤᱫᱴᱤᱡ ᱦᱚᱲ ᱠᱚ ᱠᱚᱢᱮᱱᱴᱮᱜᱼᱟ᱾ ᱢᱤᱢᱤᱫᱴᱤᱡ ᱵᱷᱤᱰᱤᱭᱳ ᱠᱚᱨᱮ, ᱢᱤᱢᱤᱫᱴᱤᱡ ᱪᱮᱱᱮᱞ ᱠᱚᱨᱮ ᱚᱱᱠᱟ ᱦᱚᱸᱠᱚ ᱟᱯᱞᱳᱰᱮᱜᱼᱟ, ᱡᱟᱦᱟᱸ ᱪᱮ ᱢᱟᱱᱮ ᱚᱠᱚᱭᱟᱜ ᱢᱚᱱ ᱨᱮ ᱪᱚ ᱛᱤᱱᱟᱹᱜ ᱫᱩᱠ ᱜᱮ ᱢᱮᱱᱟᱜᱼᱟ, ᱠᱚᱥᱴᱚ ᱜᱮ ᱢᱮᱱᱟᱜᱼᱟ᱾ ᱟᱵᱚ ᱟᱠᱚᱣᱟᱜ ᱢᱚᱱᱮ ᱫᱚ ᱯᱟᱞᱮ ᱛᱤᱧ ᱵᱷᱟᱹᱵᱤᱭᱮᱫᱼᱟᱹᱧ ᱱᱟᱦᱟᱜ, ᱟᱠᱚ ᱡᱟᱦᱟᱸ ᱠᱚ ᱩᱭᱦᱟᱹᱨᱮᱜᱼᱟ, ᱵᱷᱚᱸᱡᱽ ᱫᱤᱥᱚᱢ ᱫᱚ ᱯᱟᱞᱮ ᱛᱚ ᱳᱰᱤᱥᱟ ᱯᱚᱱᱚᱛ ᱨᱮᱜᱮ ᱛᱟᱦᱮᱸ ᱠᱚᱜ ᱢᱟ, ᱢᱮᱥᱟ ᱠᱚᱜ ᱢᱟ᱾ ᱦᱮᱞᱮ ᱚᱱᱟ ᱡᱩᱫᱤ ᱵᱟᱭ ᱦᱩᱭ ᱠᱚᱜ ᱨᱮᱦᱚᱸ, ᱱᱚᱝᱠᱟᱱ ᱦᱚᱲ ᱫᱚ, ᱱᱟᱣᱟ ᱦᱚᱲ ᱫᱚ ᱱᱚᱣᱟ ᱞᱟᱹᱲᱦᱟᱹᱭ ᱨᱮᱫᱚ ᱟᱞᱚ ᱠᱚ ᱚᱰᱚᱠᱚᱜ ᱢᱟ, ᱯᱟᱞᱮ ᱛᱚ ᱱᱚᱝᱠᱟ ᱦᱚᱸ ᱩᱭᱦᱟᱹᱨ ᱦᱤᱡᱩᱜ ᱠᱟᱱᱟ᱾ ᱢᱮᱱᱠᱷᱟᱱ ᱫᱩᱠ ᱨᱮᱱᱟᱜ ᱠᱟᱛᱷᱟ ᱵᱚᱭᱦᱟ, ᱩᱱᱤ ᱫᱚ ᱡᱟᱦᱟᱸᱭᱮᱱ ᱜᱮ, ᱡᱟᱦᱟᱸᱭ ᱜᱮ ᱦᱩᱭ ᱠᱚᱜ, ᱱᱟᱣᱟᱭ ᱦᱩᱭᱮᱱ, ᱢᱟᱨᱮ ᱦᱩᱭᱮᱱ, ᱟᱵᱚ ᱥᱟᱱᱟᱢ ᱠᱚ ᱡᱚᱛᱚ ᱦᱚᱲ ᱛᱮ, ᱡᱚᱛᱚ ᱦᱚᱲ, ᱩᱱᱤ ᱢᱟ ᱢᱟᱲᱟᱝ ᱵᱷᱤᱰᱤᱭᱳ ᱠᱚᱨᱮ, ᱢᱟᱲᱟᱝ ᱮᱯᱤᱥᱳᱰ ᱠᱚᱧ ᱢᱮᱱ ᱠᱮᱫ ᱞᱮᱠᱟ, ᱡᱟᱦᱟᱸᱭ ᱜᱮ ᱡᱟᱦᱟᱸ ᱨᱮᱜᱮ ᱵᱚᱱ ᱛᱟᱦᱮᱸ ᱠᱚᱜ, ᱡᱮ ᱡᱟᱦᱟᱨ ᱦᱚᱨᱛᱮ, ᱡᱮ ᱡᱟᱦᱟᱨ ᱦᱚᱨᱛᱮ, ᱡᱮ ᱡᱟᱦᱟᱨ, ᱢᱟᱱᱮ, ᱪᱮᱫ ᱤᱧ ᱢᱮᱛᱟ ᱯᱮᱭᱟ ᱛᱟᱵᱚᱱᱟ, ᱡᱮ ᱡᱟᱦᱟᱨᱟᱜ ᱚᱥᱛᱨᱚ, ᱡᱟᱦᱟᱸ ᱪᱮ ᱢᱟᱱᱮ, ᱡᱮ ᱡᱟᱦᱟᱨᱟᱜ ᱦᱟᱹᱛᱭᱟᱹᱨ ᱛᱮ ᱟᱵᱚ ᱵᱷᱚᱸᱡᱽ ᱫᱤᱥᱚᱢ ᱞᱟᱹᱜᱤᱫ ᱛᱮ ᱞᱟᱹᱲᱦᱟᱹᱭ ᱪᱟᱹᱞᱩ ᱠᱟᱜ ᱢᱟ᱾ ᱠᱤᱱᱛᱩ ᱚᱠᱚᱭ ᱦᱚᱸ ᱚᱠᱚᱭᱟᱜ ᱵᱤᱨᱳᱫᱷ ᱛᱮᱫᱚ ᱡᱮᱢᱚᱱ ᱟᱞᱚᱵᱚᱱ ᱢᱮᱱ ᱢᱟ᱾ ᱤᱧ ᱟᱯᱮᱭᱟᱜ ᱵᱤᱨᱳᱫᱷ ᱛᱮ ᱵᱟᱹᱧ ᱢᱮᱱᱟ, ᱟᱯᱮ ᱤᱧᱟᱹᱜ ᱵᱤᱨᱳᱫᱷ ᱛᱮ ᱟᱞᱚᱯᱮ ᱢᱮᱱᱟ᱾ ᱤᱧ ᱵᱟᱹᱧ ᱪᱚᱠᱟᱜ ᱵᱟᱠᱞᱟ ᱟᱯᱮᱭᱟ, ᱟᱯᱮ ᱦᱚᱸ ᱟᱞᱚᱯᱮ ᱪᱚᱠᱟᱜ ᱵᱟᱠᱞᱟᱧᱟ᱾ ᱠᱤᱱᱛᱩ ᱛᱟᱵᱚ ᱡᱚᱛᱚ ᱦᱚᱲᱟᱜ ᱜᱮ ᱡᱮᱢᱚᱱ ᱞᱚᱠᱠᱷᱚ ᱫᱚ ᱢᱤᱫ ᱛᱟᱦᱮᱱ ᱢᱟ᱾ ᱦᱮᱸ, ᱢᱤᱢᱤᱫᱴᱤᱡ ᱟᱨᱦᱚᱸᱧ ᱧᱮᱞᱮᱜᱼᱟ, ᱟᱵᱚᱣᱟᱜ ᱟᱹᱫᱤᱢ ᱡᱟᱹᱛᱤᱭᱟᱜ ᱨᱮᱱᱟᱜ ᱦᱚᱸ ᱟᱹᱰᱤᱜᱟᱱ ᱜᱮ ᱱᱤᱭᱩᱡᱽ ᱪᱮᱱᱮᱞ ᱫᱚ ᱮᱢᱟᱱ ᱫᱚ ᱟᱹᱰᱤᱜᱟᱱ ᱜᱮ ᱛᱟᱵᱚ ᱢᱮᱱᱟᱜᱼᱟ, ᱟᱹᱰᱤ ᱦᱚᱲᱟᱜ ᱟᱹᱰᱤ ᱞᱮᱠᱟᱱ ᱪᱮᱱᱮᱞ ᱜᱮ ᱢᱮᱱᱟᱜᱼᱟ᱾ ᱦᱮᱞᱮ, ᱢᱤᱢᱤᱫᱴᱤᱡ ᱪᱮᱱᱮᱞ ᱨᱤᱧ ᱧᱮᱞᱮᱜ ᱟᱹᱧ, ᱩᱱᱠᱩ ᱫᱚ ᱟᱵᱚᱨᱮᱱ ᱵᱚᱭᱦᱟ ᱠᱟᱱ ᱜᱮᱭᱟ ᱠᱚ, ᱟᱵᱚᱨᱮᱱ ᱵᱚᱭᱦᱟ ᱜᱮ ᱱᱤᱭᱩᱡᱽ ᱪᱮᱱᱮᱞ ᱠᱚ ᱵᱮᱱᱟᱣ ᱟᱠᱟᱫᱼᱟ, ᱩᱱᱠᱩ ᱦᱚᱸ ᱥᱟᱨᱦᱟᱣ ᱜᱮ᱾ ᱢᱮᱱᱠᱷᱟᱱ ᱫᱩᱠ ᱨᱮᱱᱟᱜ ᱠᱟᱛᱷᱟ, ᱩᱱᱠᱩ ᱟᱵᱚᱨᱮᱱ ᱱᱤᱭᱩᱡᱽ ᱪᱮᱱᱮᱞ ᱵᱚᱭᱦᱟ ᱡᱮᱛᱮ ᱵᱮᱲᱮ ᱠᱚ ᱠᱩᱞᱤ ᱠᱟᱱᱟ, ᱡᱩᱫᱤ ᱵᱷᱚᱸᱡᱽ ᱫᱤᱥᱚᱢ ᱯᱮ ᱟᱞᱟᱜᱟ, ᱨᱟᱡᱽᱫᱷᱟᱱᱤ ᱚᱠᱟ ᱨᱮᱯᱮ ᱫᱚᱦᱚᱭᱟ? ᱢᱟᱱᱮ ᱨᱚᱲ ᱨᱮᱱᱟᱜ, ᱢᱟᱱᱮ ᱪᱮᱫ ᱤᱧ ᱢᱮᱛᱟᱢᱟ, ᱨᱚᱲ ᱨᱮᱱᱟᱜ ᱜᱟᱱᱛᱷᱟᱨ ᱛᱮ ᱵᱟᱹᱧ ᱵᱩᱡᱷᱟᱹᱣ ᱫᱟᱲᱮᱭᱟᱫᱼᱟ᱾ ᱵᱷᱚᱸᱡᱽ ᱫᱤᱥᱚᱢ ᱯᱮ ᱟᱞᱟᱜᱽ ᱞᱮᱠᱷᱟᱱ ᱚᱠᱟᱨᱮ ᱨᱟᱡᱽᱫᱷᱟᱱᱤ ᱯᱮ ᱫᱚᱦᱚᱭᱟ? ᱛᱟ ᱢᱟᱱᱮ ᱵᱚᱭᱦᱟ, ᱱᱚᱣᱟ ᱨᱮᱱᱟᱜ ᱚᱨᱛᱷᱚ ᱛᱮᱫ ᱢᱟ ᱤᱧ ᱢᱟ ᱵᱟᱹᱧ ᱵᱩᱡᱷᱟᱹᱣ ᱥᱟᱹᱛ ᱫᱟᱲᱮᱭᱟᱜ᱾ ᱢᱟᱱᱮ ᱪᱮᱫ ᱱᱟᱜ, ᱢᱟᱱᱮ ᱢᱮᱱᱟ ᱯᱮ ᱨᱮᱱᱟᱜ ᱢᱟᱱᱮ ᱡᱚᱛᱚ ᱦᱚᱲ ᱪᱮ ᱢᱟᱱᱮ ᱟᱞᱮ ᱥᱩᱢᱩᱝ ᱪᱮ ᱟᱯᱮ ᱦᱚᱸ, ᱚᱠᱚᱭ ᱱᱟᱜ ᱚᱸᱰᱮ ᱢᱮᱱᱟᱜ ᱟᱠᱟᱫ ᱵᱚᱱᱟ? ᱚᱠᱚᱭ ᱠᱟᱱᱟᱭ ᱱᱟᱜ ᱩᱱᱤ ᱫᱚ? ᱛᱟᱯᱚᱨᱮ ᱨᱟᱡᱽᱫᱷᱟᱱᱤ ᱠᱟᱛᱷᱟ, ᱨᱟᱡᱽᱫᱷᱟᱱᱤ ᱫᱚ ᱫᱤᱥᱚᱢ ᱨᱟᱡᱽᱡᱚ ᱧᱟᱢᱮᱱ ᱯᱚᱨᱮ ᱦᱩᱭᱩᱜᱼᱟ ᱪᱮ ᱨᱟᱡᱽᱡᱚ ᱟᱹᱣᱨᱤ ᱧᱟᱢᱚᱜ ᱨᱮ ᱚᱱᱟ ᱫᱚᱠᱚ ᱴᱷᱟᱹᱣᱠᱟᱹᱭᱟ ᱨᱟᱡᱽᱫᱷᱟᱱᱤ ᱫᱚ? ᱨᱟᱡᱽᱫᱷᱟᱱᱤ, ᱤᱧᱟᱹᱜ ᱩᱭᱦᱟᱹᱨ ᱛᱮᱢᱟ, ᱨᱟᱡᱽᱫᱷᱟᱱᱤ ᱫᱚ, ᱨᱟᱡᱽᱫᱷᱟᱱᱤ ᱢᱟ ᱡᱚᱠᱷᱚᱱ ᱟᱵᱚ ᱨᱟᱡᱽᱡᱚ ᱵᱚᱱ ᱧᱟᱢᱟ ᱛᱚᱵᱮ ᱥᱮᱱ ᱵᱚᱱ ᱴᱷᱟᱹᱣᱠᱟᱹᱭᱟ᱾ ᱦᱮᱞᱮ ᱩᱱᱠᱤᱱ ᱵᱚᱭᱦᱟ ᱦᱚᱸ ᱡᱚᱠᱷᱚᱱ ᱠᱤᱱ ᱢᱮᱱ ᱠᱮᱜᱼᱟ ᱨᱟᱡᱽᱫᱷᱟᱱᱤ ᱫᱚ ᱚᱠᱟ ᱨᱮᱯᱮ ᱫᱚᱦᱚᱭᱟ, ᱟᱨᱦᱚᱸ ᱟᱵᱚᱱ ᱵᱚᱭᱦᱟ ᱦᱚᱸᱠᱚ ᱢᱮᱱᱮᱜᱼᱟ, ᱢᱤᱢᱤᱫᱴᱤᱡ ᱠᱚᱢᱮᱱᱴ ᱨᱮᱦᱚᱸ ᱦᱤᱡᱩᱜ ᱠᱟᱱᱟ, ᱡᱩᱠᱛᱤ ᱨᱮᱦᱚᱸ ᱚᱱᱠᱟ ᱦᱩᱭᱩᱜ ᱠᱟᱱ ᱜᱮᱭᱟ, ᱢᱟᱱᱮ ᱯᱷᱮᱥᱵᱩᱠ ᱨᱮᱦᱚᱸ ᱟᱨ ᱤᱭᱩᱴᱩᱵᱽ ᱨᱮᱦᱚᱸ ᱡᱩᱠᱛᱤ ᱦᱩᱭᱩᱜ ᱠᱟᱱᱟ, ᱡᱩᱫᱤ ᱦᱩᱭᱩᱜ ᱠᱷᱟᱱ ᱫᱚ ᱵᱟᱨᱤᱯᱟᱫᱟ ᱨᱮᱜᱮ ᱦᱩᱭᱩᱜᱼᱟ᱾ ᱟᱪᱪᱷᱟ, ᱥᱚᱯᱳᱡᱽ ᱛᱟᱵᱚ ᱢᱤᱫᱴᱤᱡ ᱡᱤᱱᱤᱥ ᱤᱧᱟᱹᱜ ᱢᱚᱱᱮᱨᱮ ᱠᱩᱠᱞᱤ ᱦᱤᱡᱩᱜ ᱠᱟᱱᱟ᱾ ᱟᱪᱪᱷᱟ, ᱡᱩᱫᱤ ᱢᱚᱭᱩᱨᱵᱷᱚᱸᱡᱽ ᱨᱟᱡᱽᱡᱚ ᱛᱟᱵᱚ ᱦᱩᱭᱩᱜᱼᱟ, ᱡᱩᱫᱤ ᱠᱷᱟᱹᱞᱤ ᱢᱚᱭᱩᱨᱵᱷᱚᱸᱡᱽ ᱛᱮ ᱦᱩᱭᱩᱜ ᱠᱷᱟᱱ ᱫᱚ ᱚᱠᱟᱨᱮ ᱛᱟᱵᱚ ᱛᱟᱞᱟᱢᱟᱞᱟ ᱦᱩᱭᱩᱜᱼᱟ? ᱤᱧᱟᱹᱜ ᱩᱭᱦᱟᱹᱨ ᱛᱮᱢᱟ ᱚᱸᱰᱮ ᱵᱚ ᱨᱟᱡᱽᱫᱷᱟᱱᱤᱭᱟ ᱡᱟᱦᱟᱸ ᱨᱮ ᱪᱮ ᱛᱟᱞᱟᱜᱼᱟ᱾ ᱥᱚᱯᱳᱡᱽ ᱢᱚᱭᱩᱨᱵᱷᱚᱸᱡᱽ ᱟᱨ ᱠᱮᱱᱫᱩᱡᱷᱚᱨ ᱢᱮᱥᱟ ᱠᱟᱛᱮ ᱦᱩᱭᱩᱜᱼᱟ ᱛᱟᱵᱚ, ᱢᱚᱭᱩᱨᱵᱷᱚᱸᱡᱽ ᱡᱤᱞᱟ, ᱠᱮᱱᱫᱩᱡᱷᱚᱨ ᱡᱤᱞᱟ, ᱵᱟᱨᱭᱟ ᱡᱤᱞᱟ ᱢᱮᱥᱟ ᱠᱟᱛᱮ ᱡᱩᱫᱤ ᱢᱤᱫᱴᱤᱡ ᱟᱵᱚ ᱨᱟᱡᱽᱡᱚ ᱵᱚᱱ ᱰᱤᱢᱟᱱᱰᱟ, ᱥᱚᱯᱳᱡᱽ 50 ᱵᱚᱨᱥᱚ ᱯᱚᱨᱮ ᱨᱮᱦᱚᱸ ᱛᱟᱵᱚ ᱚᱱᱟ ᱡᱩᱫᱤ ᱨᱟᱡᱽᱡᱚ ᱦᱩᱭᱩᱜᱼᱟ, ᱮᱱᱠᱷᱟᱱ ᱚᱠᱟ ᱨᱮᱵᱚᱱ ᱫᱚᱦᱚᱭᱟ? ᱤᱧᱟᱹᱜ ᱩᱭᱦᱟᱹᱨ ᱛᱮᱢᱟ ᱢᱚᱭᱩᱨᱵᱷᱚᱸᱡᱽ ᱨᱮᱭᱟᱜ ᱥᱩᱢᱩᱝ ᱛᱮᱦᱚᱸ ᱡᱩᱫᱤ ᱨᱟᱡᱽᱡᱚ ᱧᱟᱢᱚᱜᱼᱟ, ᱮᱱᱠᱷᱟᱱ ᱫᱚ ᱢᱚᱭᱩᱨᱵᱷᱚᱸᱡᱽ ᱨᱮᱱᱟᱜ ᱛᱟᱞᱟᱢᱟᱞᱟ ᱨᱮ ᱦᱩᱭᱩᱜᱼᱟ᱾ ᱚᱱᱟ ᱫᱚ ᱦᱩᱭᱮᱱ ᱚᱱᱟ ᱫᱚ ᱵᱟᱝᱨᱤᱯᱚᱥᱤ ᱨᱮ, ᱦᱩᱭᱮᱱ ᱚᱱᱟ ᱫᱚ ᱵᱤᱥᱩᱭ ᱨᱮ, ᱦᱩᱭᱮᱱ ᱚᱱᱟ ᱫᱚ ᱡᱚᱥᱤᱯᱩᱨ ᱨᱮ, ᱟᱨ ᱵᱟᱝᱢᱟ ᱠᱤᱱᱛᱩ ᱛᱟᱞᱟ ᱢᱟᱞᱟ ᱨᱮ ᱦᱩᱭᱩᱜᱼᱟ᱾ ᱱᱚᱛᱮ ᱟᱵᱚ ᱵᱷᱚᱸᱡᱽ ᱫᱤᱥᱚᱢ ᱨᱮ ᱱᱚᱛᱮ ᱢᱩᱪᱟᱹᱫ ᱦᱩᱭᱩᱜ ᱠᱟᱱᱟ ᱛᱤᱨᱤᱝ, ᱛᱤᱨᱤᱝ ᱠᱷᱚᱱᱟᱜ ᱦᱚᱸ ᱦᱟᱱᱛᱮ ᱢᱩᱪᱟᱹᱫᱚᱜ ᱢᱟ, ᱦᱟᱱᱛᱮ ᱥᱚᱨᱚᱛ ᱯᱟᱥᱴᱟ ᱥᱮᱫ ᱚᱱᱛᱮ ᱠᱷᱚᱱᱟᱜ ᱦᱚᱸ ᱛᱟᱞᱟ ᱨᱮ ᱦᱩᱭᱩᱜ ᱢᱟ᱾ ᱚᱱᱠᱟ ᱢᱤᱫᱴᱤᱡ ᱡᱟᱦᱟᱸ ᱨᱮᱜᱮ ᱵᱚᱱ ᱧᱟᱢᱟ, ᱡᱮᱢᱚᱱ ᱜᱚᱴᱟ ᱯᱟᱲᱟ ᱠᱷᱚᱱᱟᱜ ᱯᱩᱨᱟᱹ ᱛᱟᱞᱟᱢᱟᱞᱟ ᱩᱛᱟᱹᱨ ᱨᱮᱢᱟ ᱵᱟᱭ ᱦᱩᱭᱩᱜᱼᱟ, ᱢᱟᱯ ᱠᱟᱛᱮ ᱢᱟ ᱵᱟᱵᱚᱱ, ᱠᱤᱱᱛᱩ ᱡᱟᱦᱟᱸ ᱪᱮ ᱢᱟᱱᱮ ᱥᱮᱱᱴᱟᱨ ᱫᱷᱟᱨᱟ ᱡᱟᱭᱜᱟ ᱨᱮ ᱢᱤᱫ ᱥᱟᱲᱮ ᱦᱟᱜ ᱫᱚ ᱟᱞᱚ ᱦᱩᱭᱩᱜ ᱢᱟ᱾ ᱤᱧᱟᱹᱜ ᱚᱲᱟᱜ ᱛᱤᱧ ᱨᱟᱭᱨᱚᱝᱯᱩᱨ ᱥᱩᱨ ᱨᱮ, ᱤᱧ ᱦᱚᱸ ᱵᱟᱹᱧ ᱢᱮᱱᱟ ᱡᱮ ᱵᱟᱝᱟ ᱨᱟᱭᱨᱚᱝᱯᱩᱨ ᱨᱮ ᱛᱟᱞᱮ ᱦᱩᱭᱩᱜ ᱢᱟ ᱢᱮᱱᱛᱮ, ᱠᱤᱱᱛᱩ ᱤᱧᱟᱹᱜ ᱢᱮᱱ ᱫᱚ ᱛᱟᱞᱟᱨᱮ ᱦᱩᱭᱩᱜ ᱢᱟ, ᱦᱩᱭᱩᱜᱼᱟ᱾ ᱟᱨ ᱟᱵᱚ ᱢᱚᱭᱩᱨᱵᱷᱚᱸᱡᱽ ᱟᱨ ᱠᱮᱱᱫᱩᱡᱷᱚᱨ, ᱱᱚᱣᱟ ᱵᱟᱨᱭᱟ ᱡᱤᱞᱟ ᱢᱮᱥᱟ ᱠᱟᱛᱮ ᱡᱩᱫᱤ ᱦᱩᱭᱩᱜ ᱠᱷᱟᱱ ᱢᱟ, ᱮᱱᱠᱷᱟᱱ ᱢᱟ ᱟᱨᱦᱚᱸ ᱛᱟᱞᱟᱨᱮ ᱛᱟᱵᱚ ᱞᱟᱹᱠᱛᱤᱭᱟᱱᱟ᱾ ᱟᱨ ᱥᱟᱶᱛᱮ ᱚᱱᱟ ᱢᱟ ᱵᱟᱲᱟᱭ ᱠᱟᱛᱮ ᱜᱮ ᱮᱦᱚᱵ ᱡᱟᱦᱟᱸ ᱨᱮ ᱰᱮᱵᱷᱞᱚᱯ ᱠᱚᱜᱼᱟ ᱡᱟᱦᱟᱸ ᱴᱟᱣᱩᱱ, ᱚᱸᱰᱮ ᱜᱮ ᱯᱷᱟᱥᱴ ᱢᱟ ᱯᱨᱚᱯᱳᱡᱟᱞ ᱢᱟ ᱦᱤᱡᱩᱜᱼᱟ, ᱡᱮᱦᱮᱛᱩ ᱚᱸᱰᱮ ᱫᱚ ᱡᱚᱛᱚᱣᱟᱜ ᱥᱩᱵᱤᱫᱷᱟ᱾ ᱠᱤᱱᱛᱩ ᱟᱨᱚ ᱤᱪᱪᱷᱟᱭ ᱠᱷᱟᱱ ᱵᱚᱱ ᱰᱮᱵᱷᱞᱚᱯᱢᱮᱱᱴ ᱢᱟ ᱦᱩᱭᱩᱜ ᱜᱮᱭᱟ ᱵᱚᱭᱦᱟ᱾ ᱮᱱᱠᱷᱟᱱ ᱪᱮᱫᱟᱜ ᱢᱤᱫᱴᱤᱡ ᱰᱮᱵᱷᱞᱚᱯ ᱟᱠᱟᱱ ᱡᱤᱱᱤᱥ ᱜᱮ ᱟᱨᱦᱚᱸ ᱵᱚᱱ ᱰᱮᱵᱷᱞᱚᱯ ᱠᱷᱟᱱ, ᱮᱱᱠᱷᱟᱱ ᱡᱟᱦᱟᱸᱭ ᱞᱟᱛᱟᱨ ᱨᱮ ᱢᱮᱱᱟᱜ ᱠᱚᱣᱟ, ᱡᱟᱦᱟᱸ ᱡᱤᱱᱤᱥ ᱞᱟᱛᱟᱨ ᱨᱮ ᱢᱮᱱᱟᱜᱼᱟ, ᱩᱱᱤ ᱫᱚ ᱛᱤᱥᱮ ᱨᱟᱠᱟᱵᱼᱟ? ᱚᱱᱟ ᱢᱟ ᱚᱱᱟ ᱦᱩᱭᱱᱟ᱾ ᱟᱨᱦᱚᱸ ᱢᱤᱫᱴᱤᱡ ᱵᱚᱭᱦᱟ ᱛᱟᱵᱚᱭ ᱤᱧ ᱠᱚᱢᱮᱱᱴ ᱢᱟᱫᱽᱫᱷᱚᱢ ᱛᱮ ᱢᱮᱛᱟᱫᱤᱧᱟ, ᱵᱷᱚᱸᱡᱽ ᱫᱤᱥᱚᱢ, ᱢᱟᱱᱮ ᱫᱤᱥᱚᱢ ᱪᱮᱫᱟᱜ ᱵᱚᱱ ᱟᱞᱟᱜᱟ? ᱫᱤᱥᱚᱢ ᱟᱞᱟᱜᱽ ᱞᱮᱠᱷᱟᱱ ᱪᱮᱫ ᱡᱩᱢᱤᱫ ᱦᱤᱡᱩᱜ ᱛᱮ? ᱟᱪᱪᱷᱟ, ᱩᱱᱠᱤᱱ ᱵᱚᱭᱦᱟ ᱛᱮᱦᱮᱧ ᱱᱚᱣᱟ ᱵᱷᱤᱰᱤᱭᱳ ᱢᱟᱫᱽᱫᱷᱚᱢ ᱛᱮᱧ ᱛᱮᱞᱟ ᱨᱩᱣᱟᱹᱲᱮᱫ ᱠᱤᱱᱟ, ᱟᱹᱠᱤᱱᱤᱧ ᱮᱢᱟ ᱠᱤᱱ ᱠᱟᱹᱱᱟᱹᱧ ᱟᱹᱠᱤᱱᱟᱜ ᱠᱩᱠᱞᱤ ᱨᱮᱱᱟᱜ ᱛᱮᱞᱟ ᱨᱩᱣᱟᱹᱲ᱾ ᱡᱮᱢᱚᱱ ᱫᱤᱥᱚᱢ ᱟᱞᱟᱜᱽ ᱞᱮᱠᱷᱟᱱ ᱡᱩᱢᱤᱫ ᱫᱚ ᱚᱠᱟᱨᱮ ᱦᱤᱡᱩᱜᱼᱟᱭ ᱢᱮᱛᱟᱫ ᱞᱤᱧᱟ᱾ ᱦᱮᱞᱮ ᱫᱤᱥᱚᱢ ᱢᱟ ᱚᱱᱠᱟ ᱢᱟ ᱵᱟᱹᱞᱤᱧ ᱵᱩᱡᱷᱟᱹᱣ ᱫᱟᱲᱮᱭᱟᱫᱟ ᱟᱹᱠᱤᱱᱟᱜ ᱢᱟ᱾ ᱠᱚᱢᱮᱱᱴ ᱨᱮᱞᱤᱧ ᱢᱮᱛᱟᱫ ᱠᱤᱱ ᱜᱮᱭᱟ, ᱫᱤᱥᱚᱢ ᱫᱚ ᱵᱤᱱ ᱢᱮᱱ ᱠᱮᱫ ᱫᱚ ᱚᱠᱟ ᱫᱤᱥᱚᱢ? ᱟᱵᱚ ᱵᱷᱟᱨᱚᱛ ᱫᱤᱥᱚᱢ ᱪᱮ ᱳᱰᱤᱥᱟ ᱫᱤᱥᱚᱢ? ᱡᱩᱫᱤ ᱵᱷᱟᱨᱚᱛ ᱫᱤᱥᱚᱢ ᱠᱟᱛᱷᱟ ᱵᱤᱱ ᱢᱮᱱᱮᱜᱼᱟ, ᱵᱷᱟᱨᱚᱛ ᱫᱤᱥᱚᱢ ᱠᱷᱚᱱᱟᱜ ᱢᱟ ᱟᱵᱚ ᱵᱷᱮᱜᱟᱨ ᱫᱤᱥᱚᱢ ᱢᱟ ᱵᱟᱵᱚᱱ ᱧᱟᱢ ᱠᱟᱱ ᱫᱚ᱾ ᱫᱤᱥᱚᱢ ᱫᱚᱵᱚᱱ ᱧᱟᱢ ᱠᱟᱱᱟ ᱵᱷᱟᱨᱚᱛ ᱨᱮ ᱛᱟᱦᱮᱸ ᱠᱟᱛᱮ ᱜᱮ᱾ ᱟᱵᱚ ᱫᱚ ᱢᱤᱫᱴᱤᱡ ᱪᱷᱚᱴᱤᱭᱟ ᱨᱟᱡᱽᱡᱚ, ᱢᱟᱱᱮ ᱡᱟᱦᱟᱸ ᱞᱮᱠᱟ ᱢᱤᱫᱴᱤᱡ ᱡᱷᱟᱲᱠᱷᱚᱸᱰ ᱥᱴᱮᱴ ᱦᱩᱭ ᱞᱮᱱᱟ, ᱡᱷᱟᱲᱠᱷᱚᱸᱰ ᱟᱱᱫᱳᱞᱚᱱ ᱞᱟᱹᱜᱤᱫ ᱡᱟᱦᱟᱸ ᱞᱮᱠᱟᱢ ᱪᱷᱩᱴᱟᱹᱣᱟ, ᱛᱮᱦᱮᱧ ᱱᱚᱣᱟ ᱟᱱᱫᱳᱞᱚᱱ ᱨᱮᱱᱟᱜ ᱫᱚ ᱱᱚᱣᱟ ᱜᱮ ᱢᱤᱫᱴᱤᱡ ᱱᱤᱭᱚᱢ᱾ ᱟᱵᱚ ᱵᱷᱮᱜᱟᱨ ᱛᱮ ᱢᱤᱫᱴᱤᱡ ᱨᱟᱡᱽᱡᱚ, ᱨᱟᱡᱽ, ᱡᱟᱦᱟᱸ ᱪᱮ ᱢᱟᱱᱮ ᱟᱵᱚ ᱟᱹᱫᱤᱵᱟᱹᱥᱤ ᱪᱤᱱᱛᱟᱹ ᱫᱷᱟᱨᱟ, ᱟᱹᱫᱤᱢ ᱠᱚᱵᱚᱱ ᱨᱟᱡᱟ᱾ ᱛᱟᱭᱚᱢ ᱫᱟᱨᱟᱢ ᱠᱟᱛᱷᱟ ᱢᱟ ᱚᱱᱟ ᱢᱟ ᱱᱮᱛᱟ ᱢᱟ ᱚᱠᱚᱭ ᱦᱩᱭᱩᱜᱼᱟ, ᱚᱱᱟ ᱢᱟ ᱟᱵᱚᱨᱮᱱ ᱦᱚᱲ ᱠᱚ, ᱢᱟᱱᱮ ᱟᱵᱚᱨᱮᱱ ᱡᱚᱱᱛᱟ ᱚᱱᱟ ᱫᱚ ᱤᱭᱟᱹᱭᱟᱠᱚ, ᱢᱟᱱᱮ ᱠᱚ ᱰᱤᱥᱟᱭᱤᱰᱟ ᱡᱮ ᱢᱟᱱᱮ ᱚᱠᱚᱭ ᱫᱚᱭ ᱱᱮᱛᱟᱜᱼᱟ, ᱚᱠᱚᱭ ᱫᱚᱭ ᱢᱚᱱᱛᱨᱤᱜᱼᱟ᱾ ᱚᱸᱰᱮ ᱦᱚᱸ ᱟᱨᱚ ᱢᱤᱢᱤᱫᱴᱤᱡ ᱦᱚᱲ ᱠᱚ ᱡᱩᱠᱛᱤᱭᱮᱜᱼᱟ, ᱚᱠᱚᱭᱮ ᱢᱩᱠᱷᱭᱚᱢᱚᱱᱛᱨᱤᱭᱟ ᱚᱱᱟ ᱰᱤᱠᱞᱟᱨ ᱯᱮ, ᱚᱱᱟ ᱠᱷᱟᱱ ᱞᱮ ᱥᱚᱢᱚᱨᱛᱷᱚᱱᱟ᱾ ᱟᱨᱮ ᱵᱚᱭᱦᱟ, ᱱᱚᱣᱟ ᱠᱚᱫᱚ ᱪᱮᱫ ᱡᱩᱠᱛᱤ? ᱱᱚᱣᱟ ᱫᱚ ᱪᱮᱫ ᱡᱩᱠᱛᱤ ᱱᱚᱣᱟ ᱠᱚᱫᱚ? ᱤᱧᱟᱹᱜ ᱩᱭᱦᱟᱹᱨ ᱛᱮᱫᱚ ᱱᱚᱣᱟ ᱠᱚ ᱪᱮᱫ ᱢᱟᱱᱮ ᱥᱟᱹᱨᱤ ᱡᱩᱠᱛᱤ ᱠᱟᱱᱟ ᱱᱚᱣᱟ? ᱚᱠᱚᱭ ᱢᱩᱠᱷᱭᱚᱢᱚᱱᱛᱨᱤᱭᱟ ᱩᱱᱤ ᱢᱩᱠᱷᱭᱚᱢᱚᱱᱛᱨᱤ ᱠᱮᱱᱰᱤᱰᱮᱴ ᱞᱟᱹᱭ ᱢᱮ᱾ ᱟᱪᱪᱷᱟ, ᱥᱟᱯᱳᱡᱽ ᱩᱱᱤ ᱱᱤᱛᱚᱜ ᱵᱚᱱ ᱰᱤᱠᱞᱟᱨ ᱠᱟᱜ ᱢᱚᱭᱩᱨᱵᱷᱚᱸᱡᱽ ᱱᱩᱭ ᱵᱚᱱ ᱢᱩᱠᱷᱭᱚᱢᱚᱱᱛᱨᱤᱭᱟ᱾ ᱵᱚᱭᱦᱟ, ᱛᱮᱦᱮᱧ ᱢᱮᱱᱟᱜ ᱵᱚᱱᱟ, ᱜᱟᱯᱟ ᱵᱟᱹᱱᱩᱜ ᱵᱚᱱᱟ᱾ ᱚᱠᱚᱭᱮ ᱵᱟᱲᱟᱭᱟ ᱜᱟᱯᱟ ᱠᱟᱛᱷᱟ? ᱥᱟᱯᱳᱡᱽ ᱩᱱᱤ ᱜᱮᱵᱚᱱ ᱢᱮᱱ ᱠᱟᱭᱟ, ᱵᱟᱝ, ᱩᱱᱤ ᱜᱮ ᱢᱩᱠᱷᱭᱚ᱾ ᱡᱩᱫᱤ ᱜᱟᱯᱟ ᱡᱩᱫᱤ ᱪᱮᱫ ᱮ ᱪᱮᱠᱟᱭᱮᱱᱟ, ᱮᱱᱠᱷᱟᱱ ᱟᱫᱚ ᱟᱵᱚ ᱵᱷᱚᱸᱡᱽ ᱫᱤᱥᱚᱢ ᱟᱱᱫᱳᱞᱚᱱ ᱫᱚ ᱚᱸᱰᱮ ᱜᱮ ᱛᱟᱵᱚ ᱪᱟᱵᱟᱜᱼᱟ, ᱚᱸᱰᱮ ᱜᱮᱵᱚᱱ ᱵᱟᱹᱜᱤᱭᱟ᱾ ᱟᱨ ᱚᱱᱟ ᱢᱟ ᱴᱷᱟᱹᱣᱠᱟᱹ ᱜᱮᱭᱟ ᱯᱮ, ᱵᱟᱲᱟᱭ ᱜᱮᱭᱟ ᱯᱮ, ᱡᱚᱛᱚ ᱦᱚᱲ ᱜᱮᱵᱚᱱ ᱵᱟᱲᱟᱭ ᱜᱮᱭᱟ ᱡᱮ ᱱᱮᱛᱟ ᱢᱚᱱᱛᱨᱤ ᱱᱩᱠᱩ ᱠᱚᱫᱚ ᱢᱟᱱᱮ ᱫᱤᱥᱚᱢ ᱦᱚᱲ ᱠᱚ ᱵᱟᱪᱷᱟᱣ ᱠᱚᱣᱟ᱾ ᱚᱱᱟ ᱫᱚ ᱚᱠᱚᱭ ᱡᱮ ᱚᱸᱰᱮ ᱫᱚ ᱯᱚᱨᱤᱠᱠᱷᱟ ᱫᱚ ᱵᱟᱭ ᱦᱩᱭᱩᱜ ᱠᱟᱱᱟ ᱡᱮ ᱵᱟᱝ ᱚᱠᱚᱭ ᱯᱟᱥ ᱜᱮᱭᱟ᱾ ᱫᱤᱥᱚᱢ ᱦᱚᱲ ᱡᱟᱦᱟᱸᱭ ᱠᱚ ᱠᱩᱥᱤᱭᱟᱭᱟ ᱩᱱᱤᱜᱮ ᱱᱮᱛᱟ, ᱩᱱᱤᱜᱮ ᱢᱚᱱᱛᱨᱤᱜᱼᱟ᱾ ᱮᱱᱠᱷᱟᱱ ᱚᱱᱟ ᱠᱚᱥᱪᱮᱱ ᱦᱤᱡᱩᱜ ᱨᱮᱱᱟᱜ ᱜᱮ ᱪᱟᱱᱥ ᱜᱮ ᱵᱟᱹᱱᱩᱜ ᱟᱹᱱᱤᱡ᱾ ᱡᱚᱛᱚ ᱜᱮᱵᱚᱱ ᱪᱷᱩᱴᱟᱹᱣ ᱠᱚᱜᱼᱟ, ᱠᱤᱱᱛᱩ ᱡᱚᱛᱚ ᱜᱮᱵᱚᱱ ᱪᱷᱩᱴᱟᱹᱣ ᱠᱚᱜᱼᱟ᱾ ᱯᱟᱪᱮ ᱪᱚᱝ ᱵᱷᱟᱜᱽᱭᱚ ᱨᱮ ᱛᱟᱦᱮᱱ ᱠᱷᱟᱱ, ᱚᱠᱚᱭᱟᱜ ᱪᱚ ᱢᱮᱱᱟᱜ ᱵᱷᱟᱜᱽᱭᱚ ᱨᱮ ᱚᱱᱟ, ᱚᱠᱚᱭ ᱪᱚᱭ ᱱᱮᱛᱟ, ᱚᱠᱚᱭ ᱢᱚᱱᱛᱨᱤ, ᱵᱷᱟᱜᱽᱭᱚ ᱨᱮᱱᱟᱜ ᱠᱟᱛᱷᱟ᱾ ᱚᱱᱠᱟ ᱠᱷᱟᱱ ᱢᱟ ᱪᱷᱩᱴᱟᱹᱣ ᱞᱮᱱᱟᱭ ᱛᱟᱵᱚ ᱥᱩᱱᱟᱹᱨᱟᱢ ᱥᱚᱨᱮᱱ ᱜᱚᱢᱠᱮ, ᱛᱤᱱᱟᱹᱜ ᱠᱚ ᱪᱷᱩᱴᱟᱹᱣ ᱞᱮᱱᱟ, ᱢᱮᱱᱠᱷᱟᱱ ᱵᱟᱝᱜᱮ ᱦᱩᱭ ᱫᱟᱲᱮᱭᱟᱫᱟ᱾ ᱚᱱᱠᱟ ᱠᱷᱟᱹᱛᱤᱨ ᱜᱮ, ᱚᱱᱟ ᱠᱷᱟᱹᱛᱤᱨ ᱛᱮ ᱛᱮᱦᱮᱧ ᱫᱚ ᱟᱵᱚ ᱫᱚ ᱪᱷᱩᱴᱟᱹᱣ ᱠᱷᱟᱹᱛᱤᱨ ᱛᱮᱜᱮ᱾ ᱟᱨ ᱟᱨᱦᱚᱸ ᱚᱱᱟ ᱢᱟ ᱟᱹᱰᱤ ᱜᱟᱱ ᱵᱷᱤᱰᱤᱭᱳ ᱨᱮᱜᱮᱧ ᱢᱮᱱ ᱟᱠᱟᱫ ᱜᱮᱭᱟ ᱛᱟᱵᱚ, ᱟᱵᱚ ᱵᱷᱚᱸᱡᱽ ᱫᱤᱥᱚᱢ ᱫᱚ ᱱᱚᱣᱟ ᱠᱷᱟᱹᱛᱤᱨ ᱵᱚᱱ ᱟᱞᱟᱜᱟ, ᱡᱮᱦᱮᱛᱩ ᱳᱰᱤᱥᱟ ᱨᱮ, ᱵᱷᱟᱨᱚᱛ ᱫᱤᱥᱚᱢ ᱨᱮ ᱟᱵᱚ ᱟᱹᱫᱤᱵᱟᱹᱥᱤ ᱠᱚᱣᱟᱜ ᱴᱷᱟᱹᱣᱠᱟᱹ ᱥᱟᱺᱦᱤᱡ ᱩᱯᱨᱩᱢ ᱵᱟᱵᱚᱱ ᱧᱟᱢ ᱟᱠᱟᱫᱼᱟ᱾ ᱟᱨᱦᱚᱸ ᱱᱚᱣᱟ ᱛᱮᱦᱮᱧ ᱫᱚᱦᱲᱟ ᱢᱮᱱ ᱞᱟᱹᱜᱤᱫ ᱤᱧ ᱵᱟᱫᱽᱫᱷᱚᱜ ᱠᱟᱱᱟ ᱱᱚᱣᱟ ᱜᱮ, ᱡᱮᱢᱚᱱ ᱛᱮᱦᱮᱧᱟᱜ ᱵᱷᱤᱰᱤᱭᱳ ᱯᱚᱨᱮ ᱫᱚ ᱛᱮᱢᱚᱱ ᱤᱧᱟᱹᱜ ᱩᱭᱦᱟᱹᱨ ᱛᱮᱫᱚ ᱡᱮᱢᱚᱱ ᱱᱚᱝᱠᱟᱱ ᱡᱤᱱᱤᱥ ᱫᱚ ᱟᱨᱦᱚᱸ ᱵᱟᱨ ᱯᱮ ᱫᱷᱟᱣ ᱫᱚ ᱟᱞᱚᱵᱚᱱ ᱜᱚᱞᱯᱚ, ᱪᱤᱠᱟᱹᱛᱮ ᱵᱟᱝᱠᱷᱟᱱ ᱚᱡᱚᱛᱷᱟ ᱮᱴᱟᱜ ᱡᱤᱱᱤᱥ ᱨᱮᱱᱟᱜ ᱰᱤᱥᱠᱟᱥᱚᱱ ᱵᱟᱭ ᱦᱩᱭ ᱫᱟᱲᱮᱭᱟᱜᱼᱟ᱾ ᱤᱧ ᱢᱟᱧ ᱢᱮᱱ ᱟᱠᱟᱫ ᱯᱮᱭᱟ, ᱟᱵᱚᱣᱟᱜ ᱥᱟᱨᱱᱟ ᱫᱷᱚᱨᱚᱢ ᱢᱟᱹᱱ ᱵᱟᱵᱚᱱ ᱧᱟᱢᱮᱜᱼᱟ ᱱᱤᱛᱚᱜ ᱵᱷᱳᱨ᱾ ᱥᱟᱨᱱᱟ ᱫᱷᱚᱨᱚᱢ ᱨᱮᱱᱟᱜ ᱢᱟᱹᱱ ᱵᱚᱱ ᱫᱚᱦᱚ ᱫᱟᱲᱮᱭᱟᱜᱼᱟ ᱟᱵᱚᱣᱟᱜ ᱨᱟᱡᱽᱡᱚ ᱦᱩᱭ ᱞᱮᱱᱠᱷᱟᱱ᱾ ᱚᱞ ᱪᱤᱠᱤ ᱨᱮᱱᱟᱜ ᱢᱤᱫᱴᱤᱡ ᱩᱯᱨᱩᱢ ᱵᱚᱱ ᱫᱚᱦᱚ ᱫᱟᱲᱮᱭᱟᱜᱼᱟ᱾ ᱟᱵᱚ ᱡᱟᱦᱟᱸ ᱪᱮ ᱢᱟᱱᱮ ᱚᱞ ᱪᱤᱠᱤ ᱦᱚᱸ ᱟᱵᱚᱣᱟᱜ ᱢᱤᱫᱴᱤᱡ ᱨᱟᱡᱽᱵᱷᱟᱥᱟ ᱞᱮᱠᱟᱛᱮ ᱵᱚᱱ ᱫᱚᱦᱚ ᱫᱟᱲᱮᱭᱟᱜᱼᱟ᱾ ᱥᱟᱶᱛᱮ ᱟᱨᱦᱚᱸᱧ ᱢᱮᱛᱟᱫ ᱯᱮ, ᱪᱟᱹᱥᱤ ᱠᱚᱣᱟᱜ ᱩᱱᱱᱚᱛᱤ ᱞᱟᱹᱜᱤᱫ ᱡᱟᱦᱟᱸ ᱳᱰᱤᱥᱟ ᱯᱚᱱᱚᱛ ᱨᱮ ᱛᱟᱦᱮᱸ ᱠᱟᱛᱮ ᱟᱵᱚ ᱡᱟᱦᱟᱸ ᱪᱮ ᱢᱟᱱᱮ ᱟᱵᱚ ᱵᱷᱚᱸᱡᱽ ᱫᱤᱥᱚᱢ ᱨᱮ ᱡᱟᱦᱟᱸ ᱛᱤᱱᱟᱹᱜ ᱜᱟᱰᱟ ᱢᱮᱱᱟᱜᱼᱟ, ᱢᱩᱰᱩ ᱢᱮᱱᱟᱜᱼᱟ, ᱚᱸᱰᱮ ᱠᱷᱚᱱ ᱡᱟᱦᱟᱸ ᱛᱤᱱᱟᱹᱜ ᱤᱨᱤᱜᱮᱥᱚᱱ ᱯᱷᱮᱥᱤᱞᱤᱴᱤ ᱵᱟᱵᱚᱱ ᱧᱟᱢᱮᱜᱼᱟ, ᱚᱱᱟ ᱨᱮᱱᱟᱜ ᱩᱪᱤᱛ ᱩᱯᱚᱡᱳᱜᱽ ᱵᱚᱱ ᱠᱚᱨᱟᱣ ᱫᱟᱲᱮᱭᱟᱜᱼᱟ᱾ ᱚᱱᱮ ᱢᱮᱱᱠᱷᱟᱱ ᱟᱵᱚ ᱢᱚᱭᱩᱨᱵᱷᱚᱸᱡᱽ ᱫᱤᱥᱚᱢ ᱦᱩᱭᱮᱱ, ᱠᱤᱧᱡᱷᱤᱨ ᱫᱤᱥᱚᱢ ᱦᱩᱭᱮᱱ, ᱢᱚᱭᱩᱨᱵᱷᱚᱸᱡᱽ, ᱠᱮᱱᱫᱩᱡᱷᱚᱨ, ᱱᱩᱱᱟᱹᱜ ᱠᱷᱚᱱᱤ ᱠᱷᱟᱫᱟᱱ ᱛᱮ ᱠᱤᱥᱟᱹᱬ ᱡᱟᱭᱜᱟ ᱠᱟᱱᱟ, ᱢᱮᱱᱠᱷᱟᱱ ᱱᱚᱰᱮᱱ ᱠᱚ ᱪᱟᱹᱥᱤ ᱫᱚ ᱱᱤᱛᱚᱜ ᱫᱷᱟᱹᱵᱤᱡ ᱛᱮ ᱱᱤᱫᱷᱟᱹᱱ ᱨᱮᱜᱮ, ᱱᱤᱛᱚᱜ ᱫᱷᱟᱹᱵᱤᱡ ᱛᱮ ᱱᱟᱪᱟᱨ ᱨᱮᱜᱮ᱾ ᱚᱱᱟ ᱢᱟᱲᱟᱝ ᱵᱷᱤᱰᱤᱭᱳ ᱨᱤᱧ ᱢᱮᱱ ᱪᱟᱵᱟ ᱟᱠᱟᱫ ᱯᱮᱭᱟ, ᱟᱵᱚᱣᱟᱜ ᱢᱚᱭᱩᱨᱵᱷᱚᱸᱡᱽ ᱨᱮ ᱦᱩᱭᱮᱱ, ᱠᱮᱱᱫᱩᱡᱷᱚᱨ ᱨᱮ ᱦᱩᱭᱮᱱ, ᱱᱩᱱᱟᱹᱜ ᱜᱟᱰᱟ, ᱱᱩᱱᱟᱹᱜ ᱢᱩᱰᱩ ᱢᱮᱱᱟᱜ ᱟᱠᱟᱫ ᱛᱩᱞᱩᱡ, ᱠᱷᱟᱹᱞᱤ ᱦᱚᱲ ᱫᱚᱠᱚ ᱥᱚᱨᱵᱷᱮᱭᱮᱜᱼᱟ, ᱠᱷᱟᱹᱞᱤ ᱵᱚᱱ ᱢᱮᱱᱮᱜᱼᱟ, ᱵᱟᱝᱟ ᱰᱮᱢ ᱜᱮᱠᱚ ᱛᱮᱭᱟᱨᱟ᱾ ᱟᱨ ᱰᱮᱢ ᱥᱩᱢᱩᱝ ᱛᱮᱢᱟ ᱛᱚ ᱚᱱᱟ ᱥᱚᱢᱟᱫᱷᱟᱱ ᱵᱟᱭ ᱦᱩᱭᱩᱜᱼᱟ᱾ ᱪᱮᱠ ᱰᱮᱢ ᱦᱚᱸ ᱛᱮᱭᱟᱨ ᱠᱟᱛᱮ ᱚᱸᱰᱮ ᱠᱷᱚᱱ ᱞᱤᱯᱷᱴ ᱤᱨᱤᱜᱮᱥᱚᱱ ᱠᱚᱨᱟᱣ ᱠᱟᱛᱮ ᱪᱟᱹᱥᱤ ᱠᱚ ᱫᱟᱜ ᱠᱚ ᱥᱟᱯᱞᱟᱭ ᱫᱟᱲᱮᱭᱟᱜᱼᱟ᱾ ᱢᱮᱱᱠᱷᱟᱱ ᱚᱱᱟ ᱨᱮ ᱛᱤᱱᱟᱹᱜ ᱥᱚᱨᱠᱟᱨᱟᱜ ᱟᱵᱚᱨᱮᱱ ᱪᱟᱹᱥᱤ ᱞᱟᱹᱜᱤᱫ, ᱟᱹᱫᱤᱢ ᱡᱟᱹᱛᱤ ᱠᱚᱣᱟᱜ ᱰᱮᱵᱷᱞᱚᱯᱢᱮᱱᱴ ᱞᱟᱹᱜᱤᱫ ᱢᱮᱱᱮᱜᱼᱟᱭ, ᱢᱤᱫ ᱞᱮᱛᱟᱲ ᱪᱟᱹᱥᱤ ᱠᱚᱣᱟᱜ ᱩᱱᱱᱚᱛᱤ ᱞᱟᱹᱜᱤᱫ ᱢᱤᱫ ᱞᱮᱛᱟᱲ ᱥᱮᱛᱟᱜ ᱟᱹᱭᱩᱵ ᱤᱧ ᱪᱷᱩᱴᱟᱹᱣ ᱠᱟᱱᱟ, ᱪᱤᱱᱛᱟᱹᱭᱮᱫ ᱟᱹᱧ, ᱢᱮᱱᱠᱷᱟᱱ ᱛᱤᱱᱟᱹᱜ ᱪᱷᱩᱴᱟᱹᱣ ᱠᱟᱱᱟ, ᱱᱚᱣᱟ ᱦᱚᱸ ᱛᱟᱵᱚ ᱩᱭᱦᱟᱹᱨ ᱢᱟ᱾ ᱤᱱᱟᱹ ᱡᱤᱱᱤᱥ ᱠᱚ ᱠᱚᱨᱟᱣ ᱠᱟᱛᱮ ᱟᱵᱚ ᱚᱱᱛᱚᱛᱚ ᱪᱮᱠ ᱰᱮᱢ ᱠᱚᱨᱟᱣ ᱠᱟᱛᱮ ᱤᱨᱤᱜᱮᱥᱚᱱ ᱯᱷᱮᱥᱤᱞᱤᱴᱤ ᱦᱩᱭᱩᱜᱼᱟ, ᱥᱟᱶᱛᱮ ᱯᱚᱧᱪᱟᱭᱮᱛ ᱯᱤᱪᱷᱤ ᱢᱤᱢᱤᱫᱴᱤᱡ ᱢᱟᱱᱮ ᱠᱳᱞᱰ ᱥᱴᱳᱨᱮᱡᱽ, ᱥᱤᱛᱚᱲ ᱵᱷᱚᱱᱰᱟᱨ ᱡᱟᱦᱟᱸ ᱪᱮ ᱦᱩᱭ ᱫᱟᱲᱮᱭᱟᱜᱼᱟ, ᱚᱸᱰᱮ ᱡᱟᱦᱟᱸ ᱜᱮ ᱪᱟᱹᱥᱤ ᱪᱟᱥᱟᱭ ᱩᱪᱤᱛ ᱨᱮᱴ ᱛᱮ ᱚᱸᱰᱮ ᱟᱡ ᱟᱹᱠᱷᱨᱤᱧ ᱫᱟᱲᱮᱭᱟᱜᱼᱟ᱾ ᱱᱤᱛᱚᱜ ᱡᱟᱦᱟᱸ ᱞᱮᱠᱟ ᱵᱚᱱ ᱧᱮᱞᱮᱜᱼᱟ, ᱦᱟᱴ ᱵᱟᱴ ᱨᱮ ᱵᱤᱞᱟᱹᱛᱤ ᱵᱮᱸᱜᱟᱲ ᱫᱚ ᱫᱚᱨᱠᱟᱨ ᱯᱟᱲᱟᱜᱼᱟ, ᱠᱚ ᱫᱩᱞ ᱜᱤᱰᱤ ᱠᱟᱜ ᱠᱟᱱᱟ ᱠᱚ, ᱦᱚᱨ ᱦᱚᱨ ᱛᱮ ᱵᱤᱞᱟᱹᱛᱤ ᱫᱟᱹᱲᱟ᱾ ᱚᱱᱟ ᱡᱤᱱᱤᱥ ᱠᱷᱚᱱᱟᱜ ᱛᱚ ᱟᱵᱚ ᱟᱹᱫᱤᱢ ᱡᱟᱹᱛᱤ ᱠᱚ ᱵᱟᱧᱪᱟᱜᱼᱟ, ᱠᱤᱪᱷᱩ ᱛᱚ ᱟᱵᱚ ᱤᱱᱠᱚᱢ ᱨᱮᱱᱟᱜ ᱥᱳᱨᱥ ᱦᱤᱡᱩᱜᱼᱟ᱾ ᱡᱟᱦᱟᱸ ᱪᱮ ᱱᱤᱛᱚᱜ ᱢᱟᱵᱚᱱ ᱵᱤᱨᱳᱫᱷᱮᱜᱼᱟ ᱵᱚᱱ, ᱟᱵᱚ ᱢᱟ ᱠᱚᱲᱚ ᱠᱟᱨᱠᱷᱟᱱᱟ ᱢᱟᱵᱚᱱ ᱵᱤᱨᱳᱫᱷᱮᱜᱼᱟ, ᱡᱮᱦᱮᱛᱩ ᱠᱚᱲᱚ ᱢᱟᱱᱮ, ᱠᱤᱱᱛᱩ ᱟᱵᱚ ᱢᱚᱭᱩᱨᱵᱷᱚᱸᱡᱽ ᱨᱮᱱ, ᱠᱮᱱᱫᱩᱡᱷᱚᱨ ᱨᱮᱱ ᱟᱵᱚ ᱟᱹᱫᱤᱵᱟᱹᱥᱤ ᱠᱟᱹᱨᱠᱷᱟᱱᱟ ᱨᱮ ᱠᱟᱹᱢᱤ ᱞᱟᱹᱜᱤᱫ ᱪᱟᱞᱟᱜ ᱠᱟᱱᱟ ᱵᱚᱱ ᱵᱟᱨᱦᱮ ᱫᱤᱥᱚᱢ ᱛᱮ᱾ ᱵᱟᱨᱦᱮ ᱫᱤᱥᱚᱢ ᱠᱚ ᱪᱟᱞᱟᱜ ᱠᱟᱱᱟ, ᱡᱮ ᱵᱟᱨᱦᱮ ᱫᱤᱥᱚᱢ ᱠᱚ ᱪᱟᱞᱟᱜ ᱠᱟᱱᱟ, ᱡᱮ ᱚᱠᱚᱭᱟᱜ ᱚᱲᱟᱜ ᱡᱚᱢ ᱢᱟ ᱵᱟᱠᱚ ᱪᱟᱞᱟᱜ ᱠᱟᱱᱟ, ᱩᱱᱠᱩ ᱠᱚ ᱪᱟᱞᱟᱜ ᱠᱟᱱᱟ ᱠᱟᱹᱨᱠᱷᱟᱱᱟ ᱨᱮ ᱠᱟᱹᱢᱤ ᱞᱟᱹᱜᱤᱫ ᱛᱮ᱾ ᱦᱮᱸ, ᱠᱟᱹᱨᱠᱷᱟᱱᱟ ᱢᱟ ᱛᱟᱵᱚ ᱛᱮᱦᱮᱧ ᱢᱟ ᱟᱵᱚ ᱢᱟᱵᱚᱱ ᱢᱮᱱ ᱠᱮᱫ ᱵᱟᱝ ᱞᱟᱹᱠᱛᱤ, ᱚᱱᱟ ᱴᱷᱤᱠ ᱜᱮᱭᱟ᱾ ᱟᱵᱚ ᱦᱚᱲ ᱡᱩᱫᱤ ᱠᱚ ᱢᱮᱱᱮᱜᱼᱟ, ᱢᱮᱱᱮᱜᱼᱟ ᱵᱚᱱ ᱡᱮᱛᱮ ᱵᱮᱲᱮ, ᱟᱵᱚ ᱜᱮᱵᱚᱱ ᱢᱮᱱᱮᱜᱼᱟ ᱡᱮᱛᱮ ᱵᱮᱲᱮ ᱵᱟᱵᱚᱱ ᱦᱩᱭ ᱦᱚᱪᱚᱣᱟᱜᱼᱟ, ᱴᱷᱤᱠ ᱜᱮᱭᱟ, ᱠᱤᱱᱛᱩ ᱪᱟᱹᱥᱤ ᱠᱚ ᱰᱮᱵᱷᱞᱚᱯᱢᱮᱱᱴ ᱞᱟᱹᱜᱤᱫ ᱛᱚ ᱟᱵᱚ ᱪᱤᱱᱛᱟᱹ ᱯᱟᱲᱟᱣ ᱵᱚᱱᱟ᱾ ᱡᱮᱦᱮᱛᱩ ᱦᱟᱱᱠᱟ ᱫᱚ ᱚᱞᱴᱟᱨᱱᱮᱴ ᱥᱳᱨᱥ ᱛᱚ ᱟᱵᱚ ᱦᱩᱭ ᱯᱟᱲᱟᱣ ᱵᱚᱱᱟ᱾ ᱪᱟᱹᱥᱤ ᱠᱚᱣᱟᱜ ᱠᱮᱴᱮᱡ ᱦᱩᱭᱩᱜ ᱠᱟᱱᱟ, ᱰᱟᱸᱰᱟ ᱠᱮᱴᱮᱡ ᱦᱩᱭᱩᱜ ᱠᱟᱱᱟ ᱫᱟᱜ᱾ ᱫᱟᱜ ᱨᱮᱱᱟᱜ ᱥᱩᱵᱤᱫᱷᱟ ᱢᱟᱲᱟᱝ ᱦᱩᱭᱩᱜ ᱞᱟᱹᱠᱛᱤᱭᱟᱱᱟ᱾ ᱱᱚᱝᱠᱟ ᱡᱤᱱᱤᱥ ᱦᱩᱭᱱᱟ᱾ ᱟᱨᱦᱚᱸ ᱦᱚᱲ ᱠᱚ ᱟᱹᱰᱤᱜᱟᱱ ᱜᱮᱠᱚ ᱢᱮᱱᱮᱜᱼᱟ, ᱡᱟᱦᱟᱸ ᱪᱮᱫ ᱤᱧ ᱢᱮᱛᱟᱜᱼᱟ, ᱱᱤᱛᱚᱜ ᱱᱚᱝᱠᱟ ᱦᱚᱸ ᱡᱮᱛᱮ ᱟᱹᱛᱩ ᱟᱹᱛᱩ ᱦᱩᱭᱩᱜ ᱠᱟᱱᱟ, ᱢᱤᱫᱩᱱ ᱦᱩᱭᱩᱜ ᱠᱟᱱᱟ, ᱱᱚᱣᱟ ᱠᱚ ᱢᱤᱫ ᱮᱴᱟᱜ ᱟᱠᱷᱭᱟ ᱛᱟᱵᱚ ᱠᱚ ᱮᱢᱟᱜ ᱠᱟᱱᱟ᱾ ᱚᱱᱟ ᱠᱷᱟᱹᱛᱤᱨ ᱥᱟᱱᱟᱢ ᱟᱹᱫᱤᱢ ᱡᱟᱹᱛᱤ ᱠᱚ ᱛᱮᱦᱮᱧ ᱟᱯᱮ ᱴᱷᱮᱱ ᱪᱤᱨᱜᱟᱹᱞᱚᱜ ᱟᱵᱚᱱ᱾ ᱟᱯᱮ ᱠᱚ ᱤᱧ ᱟᱵᱷᱟᱥ ᱤᱧ ᱮᱢᱟ ᱯᱮ ᱠᱟᱱᱟ ᱛᱟᱵᱚ, ᱢᱟᱲᱟᱝ ᱨᱮ ᱟᱹᱰᱤ ᱢᱟᱨᱟᱝ ᱵᱤᱯᱚᱫ ᱫᱟᱨᱟᱭ ᱠᱟᱱᱟ᱾ ᱫᱚᱨᱠᱟᱨ ᱯᱟᱲᱟᱜᱼᱟ ᱟᱵᱚᱨᱮᱱ ᱡᱟᱦᱟᱸ ᱜᱮ ᱱᱚᱣᱟ ᱨᱮᱵᱚᱱ ᱢᱟᱲᱟᱝᱚᱜ ᱠᱟᱱ, ᱩᱱᱠᱩ ᱫᱚᱨᱠᱟᱨ ᱯᱟᱲᱟᱜᱼᱟ ᱡᱤᱦᱚᱞ ᱦᱚᱸᱵᱚᱱ ᱥᱮᱱ ᱫᱟᱲᱮᱭᱟᱜᱼᱟ᱾ ᱪᱤᱠᱟᱹᱛᱮ? ᱮᱴᱟᱜ ᱞᱮᱠᱟ ᱟᱠᱷᱭᱟ ᱱᱤᱛᱚᱜ ᱵᱟᱹᱭ ᱵᱟᱹᱭ ᱛᱮᱠᱚ ᱮᱢᱟ ᱵᱚᱱ ᱠᱟᱱᱟ᱾ ᱚᱱᱟ ᱢᱟ ᱢᱟᱲᱟᱝ ᱨᱮᱜᱮᱧ ᱢᱮᱱ ᱟᱠᱟᱫ, ᱡᱮᱛᱮ ᱵᱮᱲᱮ ᱟᱹᱫᱤᱢ ᱡᱟᱹᱛᱤ, ᱟᱹᱫᱤᱵᱟᱹᱥᱤ ᱡᱮᱛᱮ ᱵᱮᱲᱮ ᱠᱚ ᱪᱮᱛᱱᱟᱜᱼᱟ, ᱡᱮᱛᱮ ᱵᱮᱲᱮ ᱩᱱᱠᱩ ᱟᱠᱚᱣᱟᱜ ᱦᱚᱠ ᱞᱟᱹᱜᱤᱫ, ᱟᱠᱚᱣᱟᱜ ᱚᱫᱷᱤᱠᱟᱨ ᱧᱟᱢ ᱞᱟᱹᱜᱤᱫ ᱥᱚᱨᱠᱟᱨ ᱴᱷᱮᱱ ᱠᱚ ᱠᱷᱚᱡᱚᱜᱚᱜᱼᱟ, ᱩᱱ ᱡᱚᱠᱷᱮᱡ ᱫᱚᱠᱚ ᱢᱮᱱ ᱛᱟᱠᱚᱣᱟ ᱟᱹᱫᱤᱵᱟᱹᱥᱤ ᱫᱚᱠᱚ ᱯᱚᱛᱷᱚᱵᱷᱨᱚᱥᱴᱚᱭᱮᱱᱟ, ᱟᱹᱫᱤᱵᱟᱹᱥᱤ ᱫᱚᱠᱚ ᱱᱚᱠᱥᱚᱞᱚᱜ ᱠᱟᱱᱟ, ᱟᱹᱫᱤᱵᱟᱹᱥᱤ ᱫᱚ ᱟᱠᱚᱣᱟᱜ ᱩᱯᱨᱩᱢ ᱠᱚ ᱦᱚᱨᱟᱣᱮᱜᱼᱟ᱾ ᱡᱚᱛᱚ ᱵᱮᱲᱟ ᱥᱟᱱᱟᱢ ᱥᱟᱨᱟ ᱜᱷᱟᱱᱮ ᱠᱚ ᱢᱮᱛᱟ ᱵᱚᱱᱟ, ᱟᱹᱫᱤᱵᱟᱹᱥᱤ ᱫᱚ ᱯᱮ ᱦᱤᱱᱫᱩ ᱠᱟᱱᱟ᱾ ᱩᱭᱦᱟᱹᱨ ᱯᱮ ᱵᱟᱝᱠᱷᱟᱱ ᱵᱚᱭᱦᱟ, ᱡᱚᱛᱚ ᱦᱚᱲ ᱜᱮ ᱡᱟᱦᱟᱸ ᱛᱤᱥ ᱨᱮᱠᱚ ᱢᱮᱛᱟ ᱵᱚ ᱟᱹᱫᱤᱵᱟᱹᱥᱤ ᱫᱚ ᱯᱮ ᱦᱤᱱᱫᱩ ᱠᱟᱱᱟ ᱢᱮᱱᱛᱮ, ᱠᱤᱱᱛᱩ ᱛᱮᱦᱮᱧ ᱫᱷᱟᱹᱵᱤᱡ ᱛᱮ ᱦᱤᱱᱫᱩ ᱚᱱᱟ ᱡᱤᱱᱤᱥ ᱦᱚᱸ ᱢᱚᱱᱮ ᱨᱮᱢᱟ ᱵᱟᱭ ᱦᱤᱡᱩᱜ ᱠᱟᱱᱟ, ᱢᱟᱭᱟᱢ ᱨᱮᱦᱚᱸ ᱵᱟᱝᱜᱮ ᱵᱚᱞᱚ ᱫᱟᱲᱮᱭᱟᱜ ᱠᱟᱱᱟ, ᱟᱞᱮ ᱫᱚᱞᱮ ᱦᱤᱱᱫᱩ ᱠᱟᱱᱟ ᱢᱮᱱᱛᱮ᱾ ᱟᱞᱮ ᱫᱚᱞᱮ ᱥᱟᱨᱱᱟ ᱠᱟᱱᱟ, ᱟᱞᱮᱭᱟᱜ ᱫᱚ ᱨᱚᱲ ᱢᱮᱱᱟᱜᱼᱟ, ᱟᱞᱮᱭᱟᱜ ᱪᱤᱠᱤ ᱢᱮᱱᱟᱜᱼᱟ, ᱚᱞ ᱪᱤᱠᱤ ᱢᱮᱱᱟᱜᱼᱟ, ᱚᱨᱟᱝ ᱪᱤᱛᱤ ᱢᱮᱱᱟᱜᱼᱟ᱾ ᱟᱨᱦᱚᱸ ᱟᱵᱚᱨᱮᱱ ᱢᱩᱱᱰᱟᱨᱤ ᱵᱚᱭᱦᱟ ᱠᱚᱣᱟᱜ ᱦᱚᱸ ᱢᱮᱱᱟᱜᱼᱟ, ᱢᱩᱱᱰᱟᱨᱤ ᱞᱟᱹᱜᱤᱫ ᱛᱮ ᱟᱠᱚᱣᱟᱜ ᱪᱤᱠᱤ ᱢᱮᱱᱟᱜᱼᱟ᱾ ᱡᱚᱛᱚ ᱦᱚᱲᱟᱜ ᱩᱯᱨᱩᱢ ᱱᱤᱛᱚᱜ ᱵᱟᱝᱜᱮ ᱦᱩᱭ ᱫᱟᱲᱮᱭᱟᱜ ᱠᱟᱱᱟ᱾ ᱱᱚᱣᱟ ᱥᱟᱱᱟᱢ ᱠᱚᱨᱮᱱᱟᱜ ᱟᱵᱚ ᱥᱩᱨᱚᱠᱠᱷᱟ ᱞᱟᱹᱜᱤᱫ, ᱟᱵᱚ ᱵᱟᱧᱪᱟᱣ ᱞᱟᱹᱜᱤᱫ ᱛᱮᱦᱮᱧ ᱟᱵᱚ ᱠᱚ ᱡᱩᱢᱤᱫᱚᱜ ᱛᱮ ᱦᱩᱭ ᱟᱵᱚᱱᱟ᱾ ᱥᱟᱱᱟᱢ ᱠᱚ ᱛᱮᱦᱮᱧ ᱚᱱᱮ ᱢᱮᱱ ᱠᱟᱛᱷᱟ ᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱚᱸ ᱥᱚᱢᱢᱟᱱ ᱵᱚᱱ ᱮᱢᱟᱭᱟ, ᱚᱞ ᱜᱩᱨᱩ ᱞᱟᱠᱚ ᱵᱷᱚᱫᱨᱟ ᱦᱚᱸ ᱥᱚᱢᱢᱟᱱ ᱵᱚᱱ ᱮᱢᱟᱭᱟ᱾ ᱥᱟᱶᱛᱮ ᱤᱠᱟᱹ ᱠᱟᱹᱧᱟ ᱯᱮ, ᱢᱩᱱᱰᱟᱨᱤ ᱨᱤᱱᱤᱡ ᱵᱟᱝᱜᱮᱞᱤᱧ ᱩᱭᱦᱟᱹᱨ ᱫᱟᱲᱮᱭᱟᱭ ᱠᱟᱱᱟ᱾ ᱚᱱᱟ ᱞᱟᱹᱜᱤᱫ ᱟᱹᱰᱤ ᱟᱹᱰᱤ ᱤᱠᱟᱹᱞᱤᱧ ᱠᱷᱚᱡᱚᱜᱚᱜ ᱠᱟᱱᱟ᱾ ᱚᱱᱟ ᱞᱟᱹᱜᱤᱫ ᱛᱮᱫᱚ ᱡᱚᱲᱛᱤᱭᱟᱱ ᱛᱮ ᱤᱠᱟᱹᱞᱤᱧ ᱠᱷᱚᱡᱚᱜ ᱠᱟᱱᱟ᱾ ᱡᱮᱢᱚᱱ ᱥᱟᱱᱟᱢ ᱚᱞ ᱜᱩᱨᱩ ᱜᱮ ᱟᱵᱚ ᱢᱤᱫ ᱴᱷᱮᱱ ᱫᱚᱦᱚ ᱠᱟᱛᱮ ᱥᱟᱱᱟᱢ ᱠᱚᱣᱟᱜ ᱥᱚᱢᱢᱟᱱ ᱵᱚᱱ ᱮᱢᱟᱜᱼᱟ᱾ ᱡᱮᱢᱚᱱ ᱟᱹᱲᱤᱥ ᱟᱹᱯᱟᱹᱲᱤᱥ ᱫᱚ ᱵᱟᱝ ᱵᱚᱱ ᱫᱚᱦᱚᱭᱟ᱾ ᱟᱵᱚ ᱟᱹᱫᱤᱢ ᱡᱟᱹᱛᱤ ᱩᱭᱦᱟᱹᱨᱟᱵᱚᱱ, ᱟᱞᱮ ᱫᱚᱞᱮ ᱟᱹᱫᱤᱢ ᱡᱟᱹᱛᱤ ᱠᱟᱱᱟ᱾ ᱟᱞᱮᱭᱟᱜ ᱫᱚ ᱞᱚᱠᱠᱷᱚ ᱢᱤᱫ ᱦᱩᱭᱩᱜ ᱞᱟᱹᱠᱛᱤᱭᱟᱱᱟ᱾ ᱟᱞᱮ ᱫᱚ ᱵᱷᱚᱸᱡᱽ ᱫᱤᱥᱚᱢ ᱞᱮ ᱮᱞᱟᱠᱟ᱾ ᱟᱞᱮᱭᱟᱜ ᱩᱯᱨᱩᱢ ᱞᱮᱠᱟ, ᱢᱮᱱᱠᱷᱟᱱ ᱫᱷᱚᱨᱚᱢ ᱨᱮᱢᱟ ᱛᱚ ᱵᱟᱵᱚᱱ ᱨᱟᱯᱟᱪᱟᱜ ᱠᱟᱱᱟ, ᱫᱷᱚᱨᱚᱢ ᱢᱟ ᱥᱟᱨᱱᱟ ᱫᱷᱚᱨᱚᱢ ᱜᱮ ᱛᱟᱵᱚ᱾ ᱡᱮᱢᱚᱱ ᱥᱟᱱᱟᱢ ᱠᱚᱜᱮ ᱥᱟᱨᱱᱟ ᱫᱷᱚᱨᱚᱢ ᱨᱮᱵᱚᱱ, ᱥᱟᱨᱱᱟ ᱫᱷᱚᱨᱚᱢ ᱵᱚᱱ ᱞᱟᱹᱭᱚᱜᱼᱟ, ᱟᱵᱚᱣᱟᱜ ᱪᱤᱠᱤ ᱵᱚᱱ ᱵᱟᱧᱪᱟᱣᱟ, ᱟᱵᱚᱣᱟᱜ ᱫᱤᱥᱚᱢ ᱫᱮᱵᱚᱱ ᱟᱹᱜᱩᱭᱟ᱾ ᱟᱨ ᱱᱚᱣᱟ ᱚᱵᱟᱱᱛᱚᱨ ᱡᱩᱠᱛᱤ ᱯᱚᱪᱷᱚᱨᱮ, ᱢᱟᱱᱮ ᱡᱟᱦᱟᱸ ᱪᱮ ᱵᱮᱠᱟᱨᱤᱭᱟ ᱡᱩᱠᱛᱤ ᱯᱚᱪᱷᱚᱨᱮ ᱵᱚᱦᱚᱜ ᱵᱟᱵᱚᱱ ᱠᱷᱮᱲᱟᱣᱟ, ᱦᱟᱱᱟ ᱱᱟᱣᱟ ᱵᱟᱝᱵᱚᱱ ᱩᱭᱦᱟᱹᱨᱟ᱾ ᱫᱮᱞᱟ ᱵᱚᱱ ᱟᱨᱦᱚᱸ ᱫᱚᱦᱲᱟ ᱤᱧ ᱢᱮᱛᱟ ᱯᱮᱭᱟ, ᱡᱮᱢᱚᱱ ᱡᱤᱛᱠᱟᱹᱨᱚᱜ ᱞᱟᱹᱜᱤᱫ ᱵᱚᱱ ᱩᱭᱦᱟᱹᱨᱟ, ᱢᱟᱨᱟᱝ ᱵᱩᱨᱩ ᱦᱤᱨᱞᱟᱹ, ᱡᱟᱭᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱥᱩᱱᱟᱹᱨᱟᱢ ᱥᱚᱨᱮᱱ ᱡᱤᱛᱠᱟᱹᱨ᱾ ᱢᱟ ᱛᱚᱵᱮ ᱥᱟᱱᱟᱢ ᱠᱚ ᱡᱚᱦᱟᱨ᱾